ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲᱤ ᱥᱴᱟᱰᱤ ᱭᱩᱴᱩᱵᱽ ᱪᱮᱱᱮᱞ ᱨᱮ ᱯᱮ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG PG ᱥᱟᱱᱟᱢ ᱠᱚ ᱞᱟᱹᱜᱤᱫ ᱛᱮ ᱠᱟᱱᱟ᱾ ᱟᱥᱟᱭᱟᱹᱧ ᱱᱚᱣᱟ ᱵᱷᱤᱰᱤᱭᱳ ᱛᱟᱞᱟᱛᱮ ᱟᱯᱮ ᱠᱤᱪᱷᱩ ᱦᱮᱞᱯ ᱦᱩᱭᱩᱜᱼᱟ᱾ ᱡᱩᱫᱤ ᱦᱮᱞᱯᱯᱷᱩᱞ ᱯᱮ ᱢᱚᱱᱮᱭ ᱠᱷᱟᱡ ᱠᱚᱢᱮᱱᱴ ᱥᱮᱠᱥᱚᱱ ᱨᱮ ᱡᱟᱱᱟᱣ ᱟᱞᱚᱯᱮ ᱦᱤᱲᱤᱧ ᱛᱟᱵᱚᱱᱟ᱾ ᱟᱨ ᱡᱟᱦᱟᱸᱭ ᱪᱮᱱᱮᱞ ᱵᱟᱯᱮ ᱥᱟᱵᱥᱠᱨᱟᱭᱤᱵ ᱠᱟᱫᱟ ᱩᱱᱠᱩ ᱫᱚ ᱪᱮᱱᱮᱞ ᱥᱟᱵᱥᱠᱨᱟᱭᱤᱵ ᱛᱟᱵᱚᱱ ᱯᱮ᱾ ᱛᱟᱦᱚᱞᱮ ᱟᱫᱚ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱠᱩᱠᱞᱤ, ᱥᱟᱶᱦᱮᱫ ᱟᱨ ᱯᱟᱹᱨᱥᱤ ᱨᱮᱭᱟᱜ ᱵᱷᱮᱱᱮᱜᱟᱨ ᱚᱞ ᱯᱷᱚᱴᱮᱞ ᱢᱮ᱾ ᱛᱮᱞᱟ, ᱥᱟᱶᱦᱮᱫ ᱫᱚ ᱡᱟᱹᱛ ᱟᱨ ᱯᱟᱹᱨᱥᱤ ᱨᱮᱭᱟᱜ ᱩᱱᱩᱨᱩᱢ ᱠᱟᱱᱟ᱾ ᱚᱞ ᱵᱮᱞ ᱛᱟᱞᱟᱛᱮ ᱛᱚᱱᱚᱞ ᱛᱚᱯᱚᱞ ᱥᱤᱠᱲᱤ ᱠᱟᱱᱟ᱾ ᱥᱟᱶᱦᱮᱫ ᱡᱩᱫᱤ ᱡᱤᱭᱟᱹᱲ ᱛᱟᱦᱮᱱ ᱠᱷᱟᱱ ᱯᱤᱲᱦᱤ ᱥᱮ ᱡᱩᱜᱽ ᱦᱚᱸᱭ ᱟᱹᱨᱩ ᱯᱷᱮᱨᱟᱣ ᱫᱟᱲᱮᱭᱟᱜᱼᱟ᱾ ᱥᱟᱶᱦᱮᱫ ᱟᱨ ᱯᱟᱹᱨᱥᱤ ᱨᱮᱱᱟᱜ ᱟᱭᱢᱟ ᱜᱚᱴᱟᱝ ᱛᱚᱯᱷᱟᱛ ᱢᱮᱱᱟᱜᱼᱟ᱾ ᱚᱱᱟ ᱠᱚᱫᱚ ᱞᱟᱛᱟᱨ ᱨᱮ ᱚᱞ ᱯᱷᱚᱴᱮᱞ ᱦᱩᱭᱮᱱᱟ᱾ ᱢᱤᱫ ᱫᱚ ᱡᱟᱹᱛ ᱟᱨ ᱯᱟᱹᱨᱥᱤ ᱨᱮᱭᱟᱜ ᱥᱟᱱᱟᱢ ᱞᱮᱠᱟᱱ ᱰᱚᱜᱚᱨ ᱚᱞ ᱵᱮᱞ ᱛᱟᱞᱟᱛᱮ ᱚᱱᱚᱞ ᱛᱚᱯᱚᱞ ᱥᱤᱠᱲᱤ ᱜᱮ ᱥᱟᱶᱦᱮᱫ ᱵᱚ ᱢᱮᱛᱟᱜ ᱠᱟᱱᱟ᱾ ᱦᱚᱴᱚᱜ ᱠᱟᱱᱴᱟ ᱠᱷᱚᱱ ᱢᱩ ᱥᱟᱦᱮᱫ ᱛᱮ ᱢᱚᱪᱟ ᱠᱷᱚᱱ ᱯᱷᱚᱴᱮᱞ ᱚᱰᱚᱠᱚᱜ ᱢᱮᱱᱮᱫ ᱟᱠᱟᱱ ᱟᱹᱲᱟᱹ ᱨᱮᱱᱟᱜ ᱜᱟᱵᱟᱱ ᱜᱮ ᱯᱟᱹᱨᱥᱤ ᱵᱚ ᱢᱮᱛᱟᱜ ᱠᱟᱱᱟ᱾ ᱵᱟᱨ ᱫᱚ ᱥᱟᱶᱦᱮᱫ ᱫᱚ ᱡᱟᱹᱛᱤᱭᱟᱹᱨᱤ ᱟᱹᱭᱫᱟᱹᱨᱤ ᱦᱚᱸᱠᱚ ᱠᱚᱪᱞᱚᱱ ᱠᱷᱚᱱᱮ ᱵᱟᱧᱪᱟᱣ ᱢᱮᱭᱟ, ᱱᱤᱨᱟᱹᱭ ᱰᱟᱦᱟᱨ ᱛᱮ ᱥᱩᱛᱩᱜ ᱢᱮᱭᱟ᱾ ᱡᱮᱞᱮᱠᱟ, ᱫᱮᱵᱚᱱ ᱛᱤᱸᱜᱩᱱ ᱟᱹᱫᱤᱵᱟᱹᱥᱤ ᱵᱤᱨ ᱦᱳ, ᱱᱚᱣᱟ ᱚᱱᱚᱬᱦᱮ ᱟᱸᱡᱚᱢ ᱥᱟᱶᱛᱮ ᱥᱟᱱᱟᱢ ᱟᱹᱫᱤᱵᱟᱹᱥᱤ ᱠᱚ ᱪᱮᱸᱜᱷᱟ ᱩᱛᱟᱹᱨᱚᱜᱼᱟ᱾ ᱯᱟᱹᱨᱥᱤ ᱫᱚ ᱡᱟᱹᱛ ᱨᱮᱭᱟᱜ ᱡᱷᱚᱛᱚ ᱠᱷᱚᱱ ᱢᱟᱨᱟᱝ ᱩᱯᱨᱩᱢ ᱠᱟᱱᱟ᱾ ᱯᱮ ᱫᱚ ᱥᱟᱶᱦᱮᱫ ᱫᱚ ᱛᱤᱱᱟᱹᱜ ᱵᱚᱱ ᱪᱟᱨᱪᱟᱣᱟ, ᱩᱱᱟᱹᱜ ᱜᱮ ᱠᱤᱥᱟᱹᱲᱚᱜᱼᱟ᱾ ᱯᱟᱹᱨᱥᱤ ᱦᱚᱸ ᱛᱤᱱᱟᱹᱜ ᱵᱚᱱ ᱫᱩᱞᱟᱹᱲᱟᱜᱼᱟ, ᱩᱱᱟᱹᱜ ᱜᱮ ᱡᱟᱹᱛ ᱨᱮᱱᱟᱜ ᱩᱯᱨᱩᱢ ᱟᱨ ᱜᱚᱨᱚᱵᱽ ᱰᱷᱮᱨᱚᱜᱼᱟ᱾ ᱯᱩᱱ ᱫᱚ ᱥᱟᱶᱦᱮᱫ ᱫᱚ ᱥᱟᱶᱛᱟ ᱨᱮᱱᱟᱜ ᱟᱹᱨᱤᱥ ᱠᱟᱱᱟ, ᱯᱟᱹᱨᱥᱤ ᱫᱚ ᱥᱟᱶᱦᱮᱫ ᱨᱮᱱᱟᱜ ᱫᱤᱥᱤ ᱡᱟᱝ ᱠᱟᱱᱟ᱾ ᱢᱚᱬᱮ ᱫᱚ ᱥᱟᱶᱦᱮᱫ ᱫᱚ ᱢᱟᱨᱮ ᱟᱨ ᱥᱟᱹᱨᱤᱭᱟᱱᱟᱜ ᱪᱤᱛᱟᱹᱨ ᱠᱟᱱᱟ, ᱯᱟᱹᱨᱥᱤ ᱫᱚ ᱥᱟᱶᱦᱮᱫ ᱨᱮᱱᱟᱜ ᱡᱤᱣᱤᱫ ᱨᱩᱯ ᱠᱟᱱᱟ᱾ ᱛᱩᱨᱩᱭ ᱫᱚ ᱥᱟᱶᱦᱮᱫ ᱫᱚ ᱥᱟᱶᱛᱟ ᱨᱮᱱᱟᱜ ᱟᱪᱟᱨ ᱵᱤᱪᱟᱹᱨ, ᱵᱤᱦᱟᱹ ᱵᱟᱯᱞᱟ, ᱫᱷᱚᱨᱚᱢ ᱠᱚᱨᱚᱢ ᱪᱮᱛᱟᱱ ᱨᱮ ᱪᱟᱯᱮ ᱛᱟᱦᱮᱱᱟ, ᱟᱨ ᱯᱟᱹᱨᱥᱤ ᱫᱚ ᱢᱤᱫ ᱦᱚᱲ ᱠᱷᱚᱱ ᱟᱨ ᱢᱤᱫ ᱦᱚᱲᱟᱜ ᱢᱚᱪᱟ ᱨᱮᱭ ᱫᱩᱞᱟᱹᱲ ᱵᱟᱲᱟᱭᱟ᱾ ᱮᱭᱟᱭ ᱫᱚ ᱥᱟᱶᱦᱮᱫ ᱫᱚ ᱦᱟᱯᱮᱱ ᱫᱤᱱ ᱨᱮᱱ ᱯᱚᱯᱚᱝᱲᱟ ᱠᱚ ᱞᱟᱹᱜᱤᱫ ᱥᱚᱥᱚᱱᱚᱜ ᱥᱟᱸᱫᱮᱥ ᱮ ᱜᱮᱢᱮᱨᱟ, ᱟᱨ ᱯᱟᱹᱨᱥᱤ ᱫᱚᱭ ᱜᱮᱢᱮᱨᱟ ᱱᱤᱨᱚᱲ ᱡᱟᱹᱛ ᱨᱮᱱᱟᱜ ᱩᱯᱨᱩᱢ᱾ ᱥᱟᱶᱦᱮᱫ ᱫᱚ ᱥᱟᱶᱛᱟ ᱨᱮᱱᱟᱜ ᱨᱮᱫᱮ ᱠᱟᱱᱟ ᱟᱨ ᱯᱟᱹᱨᱥᱤ ᱫᱚ ᱥᱟᱶᱦᱮᱫ ᱨᱮᱱᱟᱜ ᱱᱟᱹᱲᱤ ᱠᱟᱱᱟ᱾ ᱥᱟᱶᱦᱮᱫ ᱨᱮᱱᱟᱜ ᱨᱮᱦᱮᱫ ᱥᱟᱶᱛᱟ ᱨᱮᱱᱟᱜ ᱡᱚᱛᱷᱟᱛ ᱨᱮ ᱟᱹᱛᱤᱧᱟ ᱟᱨ ᱯᱟᱹᱨᱥᱤ ᱨᱮᱱᱟᱜ ᱱᱟᱹᱲᱤ ᱫᱚ ᱥᱟᱶᱛᱟ ᱨᱮᱭᱟᱜ ᱟᱹᱨᱥᱤ ᱜᱚᱢᱮᱲᱟ᱾ 10 ᱨᱮᱫᱚ, ᱥᱟᱶᱦᱮᱫ ᱜᱮᱛᱚ ᱥᱟᱶᱛᱟ ᱨᱮᱱᱟᱜ ᱡᱤᱲᱤᱫ ᱡᱟᱲᱟᱝ ᱟᱹᱨᱥᱤ ᱫᱩᱞᱟᱹᱲ, ᱵᱟᱝᱠᱷᱟᱱ ᱢᱤᱪᱷᱟᱹ ᱜᱮᱭᱟ ᱵᱤᱞᱤᱫ ᱵᱟᱞᱟᱝ ᱯᱟᱹᱨᱥᱤ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱵᱷᱤᱰᱤᱭᱳ ᱢᱩᱪᱟᱹᱫ ᱫᱷᱟᱹᱵᱤᱡ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞᱮᱫ ᱛᱟᱵᱚᱱᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱩᱵᱽ ᱨᱮᱯᱮ ᱧᱮᱞᱮᱫ ᱛᱟᱵᱚᱱᱟ, ᱩᱱᱠᱩ ᱫᱚ ᱵᱷᱤᱰᱤᱭᱳ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱥᱟᱵᱥᱠᱨᱟᱭᱤᱵ ᱛᱟᱵᱚᱱ ᱯᱮ᱾